ᱡᱚᱦᱟᱨ, ᱤᱧ ᱜᱮ ᱥᱤᱫᱩ ᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱥᱟᱶᱛᱮᱧ ᱥᱟᱹᱜᱩᱱ ᱫᱟᱨᱟᱢᱮᱫ ᱯᱮᱭᱟ ᱛᱮᱦᱮᱧ ᱪᱤᱠᱤ ᱪᱮᱢᱮᱫ ᱟᱠᱷᱲᱟ ᱨᱮ ᱥᱮ ᱪᱤᱠᱤ ᱪᱮᱢᱮᱫ ᱠᱞᱟᱥ ᱨᱮ᱾ ᱟᱵᱚ ᱯᱟᱨᱚᱢ ᱟᱠᱟᱱ ᱠᱞᱟᱥ ᱨᱮ ᱟᱵᱚ ᱵᱚᱱ ᱪᱮᱢᱮᱫ ᱞᱮᱫᱟ ᱚ ᱛᱮ, ᱟ ᱛᱮ, ᱤ ᱛᱮ, ᱩ ᱛᱮ, ᱮ ᱛᱮ ᱟᱹᱭᱩᱨ ᱠᱟᱛᱮ ᱟᱨ ᱠᱮᱪᱮᱫ ᱟᱲᱟᱝ ᱨᱮ ᱛᱟᱭᱚᱢ ᱨᱮ ᱵᱟᱹᱭᱥᱟᱹᱣ ᱠᱟᱛᱮ ᱪᱮᱫ ᱞᱮᱠᱟ ᱠᱚ ᱟᱲᱟᱝᱚᱜ ᱠᱟᱱ ᱛᱟᱦᱮᱱᱟ, ᱱᱤᱭᱟᱹ ᱵᱚᱱ ᱥᱮᱬᱟ ᱞᱮᱫᱟ᱾ ᱛᱮᱦᱮᱧ ᱫᱚᱵᱚᱱ ᱥᱮᱬᱟᱭᱟ ᱚᱱᱠᱟᱱᱟᱜ ᱜᱮ ᱳ ᱛᱮ ᱠᱮᱪᱮᱫ ᱟᱲᱟᱝ ᱪᱤᱠᱤ ᱞᱟᱦᱟᱨᱮ ᱥᱮ ᱠᱮᱪᱮᱫ ᱟᱲᱟᱝ ᱪᱤᱠᱤ ᱛᱟᱭᱚᱢ ᱨᱮ ᱞᱟᱜᱟᱛ ᱠᱟᱛᱮ ᱪᱮᱫ ᱞᱮᱠᱟ ᱠᱚ ᱟᱲᱟᱝᱚᱜ ᱠᱟᱱᱟ, ᱚᱱᱟ ᱵᱚᱱ ᱥᱮᱬᱟ ᱞᱟᱹᱜᱤᱫ᱾ ᱟᱨ ᱡᱟᱦᱟᱸᱭ ᱠᱚ ᱱᱤᱭᱟᱹ ᱪᱮᱱᱮᱞ ᱯᱩᱭᱞᱩ ᱯᱮ ᱧᱮᱞᱮᱫ ᱠᱟᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱯᱨᱮᱥ ᱛᱟᱵᱚᱱ ᱯᱮ ᱱᱟᱣᱟ ᱱᱳᱴᱤᱯᱷᱤᱠᱮᱥᱚᱱ ᱧᱟᱢ ᱞᱟᱹᱜᱤᱫ᱾ ᱛᱟᱦᱞᱮ ᱟᱨ ᱵᱮᱥᱤ ᱵᱟᱝ ᱵᱤᱞᱚᱢ ᱠᱟᱛᱮ ᱫᱮᱞᱟ ᱛᱮᱦᱮᱧᱟᱜ ᱠᱞᱟᱥ ᱵᱚᱱ ᱮᱛᱚᱦᱚᱵ ᱞᱮᱜᱮ᱾ ᱳ, ᱚᱛ, ᱳᱛ, ᱳ, ᱚ, ᱳᱜ, ᱳ, ᱚᱝ, ᱳᱝ, ᱳ, ᱚᱞ, ᱳᱞ, ᱳ, ᱟᱠ, ᱳᱠ, ᱳ, ᱟᱡ, ᱳᱡ, ᱳ, ᱟᱢ, ᱳᱢ, ᱳ, ᱳᱣ, ᱳᱣ, ᱳ, ᱤᱥ, ᱳᱥ, ᱳ, ᱤᱦ, ᱳᱦ, ᱳ, ᱤᱧ, ᱳᱧ, ᱳ, ᱤᱨ, ᱳᱨ᱾ ᱳ, ᱩᱪ, ᱳᱪ, ᱳ, ᱩᱫ, ᱳᱫ, ᱳ, ᱩᱲ, ᱳᱲ, ᱳ, ᱩᱭ, ᱳᱭ, ᱳ, ᱮᱯ, ᱳᱯ, ᱳ, ᱮᱰ, ᱳᱰ, ᱳ, ᱮᱱ, ᱳᱱ, ᱳ, ᱮᱲ, ᱳᱲ, ᱳ, ᱳᱴ, ᱳᱴ, ᱳ, ᱳᱵ, ᱳᱵ, ᱳ, ᱳ, ᱳᱦ, ᱳ, ᱳᱦ, ᱳᱦ᱾ ᱳ ᱛᱮ ᱢᱮᱱᱟᱜ ᱢᱤᱫ ᱵᱟᱨ ᱥᱟᱵᱟᱫ ᱥᱮ ᱣᱟᱨᱰ ᱵᱚᱱ ᱧᱮᱞ ᱞᱮᱜᱮ᱾ ᱫᱮᱞᱟ ᱛᱟᱦᱞᱮ ᱵᱚᱱ ᱧᱮᱞ ᱞᱮᱜᱮ᱾ ᱟᱞᱚ, ᱟᱠᱚ, ᱟᱭᱳ, ᱥᱳᱯᱳ, ᱛᱳᱯᱳ, ᱪᱳᱠᱳ, ᱦᱳᱲᱳ᱾ ᱛᱳᱜᱳᱫ, ᱞᱳᱯᱳᱫ, ᱛᱳᱯᱳᱫ᱾ ᱱᱤᱭᱟᱹ ᱪᱷᱟᱰᱟ ᱡᱟᱦᱟᱸᱭ ᱠᱚ ᱟᱨᱚ ᱮᱯᱤᱥᱳᱰ 1, 2, 3, 4, 5, 6, 7 ᱮᱯᱤᱥᱳᱰ ᱧᱮᱞ ᱛᱟᱵᱚᱱ ᱯᱮ᱾ ᱟᱥᱚᱜ ᱠᱟᱹᱱᱟᱹᱧ ᱳ ᱛᱮ ᱢᱮᱱᱟᱜ ᱱᱚᱝᱠᱟᱱᱟᱜ ᱥᱟᱵᱟᱫ ᱟᱯᱮ ᱯᱮ ᱪᱮᱢᱮᱫ ᱠᱮᱫᱟ, ᱟᱯᱮ ᱯᱮ ᱥᱮᱬᱟ ᱠᱮᱫᱟ᱾ ᱟᱨ ᱱᱤᱛᱚᱜ ᱫᱚ ᱵᱚᱱ ᱧᱮᱞ ᱞᱟᱹᱜᱤᱫ ᱢᱤᱫ ᱵᱟᱨ ᱠᱷᱚᱛ ᱥᱮ ᱢᱤᱫ ᱵᱟᱨ ᱠᱚᱞᱤ ᱯᱟᱲᱦᱟᱣ ᱵᱚᱱ ᱧᱮᱞ ᱞᱟᱹᱜᱤᱫ, ᱦᱮᱣᱟ ᱞᱮᱱ ᱜᱮᱵᱚᱱ, ᱯᱟᱹᱨᱠᱟᱹᱣ ᱞᱮᱱ ᱜᱮᱵᱚᱱ, ᱯᱟᱲᱦᱟᱣ ᱵᱚᱱ ᱦᱮᱣᱟᱜᱼᱟ᱾ ᱪᱚᱞᱚ ᱛᱟᱦᱞᱮ ᱵᱚᱱ ᱧᱮᱞ ᱞᱮᱜᱮ᱾ ᱞᱚᱣᱟ ᱡᱚ ᱟᱠᱟᱱᱟ, ᱛᱚᱣᱟ ᱫᱚ ᱟᱹᱰᱤ ᱜᱩᱱ ᱟᱱᱟ᱾ ᱢᱟᱢᱚᱧ ᱛᱟᱠᱚ ᱚᱲᱟᱜ ᱨᱮ ᱛᱚᱣᱟ ᱫᱟᱦᱮ ᱦᱳᱭᱳᱜᱼᱟ᱾ ᱥᱤᱢ ᱠᱤᱱ ᱛᱳᱯᱳᱫ ᱠᱟᱱᱟ᱾ ᱯᱳᱦᱳ ᱫᱟᱠᱟ ᱥᱤᱢ ᱮᱢᱟ ᱠᱚᱢ᱾ ᱦᱳᱲᱳ ᱜᱮᱞᱮ ᱟᱠᱟᱱᱟ᱾ ᱦᱳᱲᱳ ᱨᱮ ᱛᱚᱣᱟ ᱢᱮᱱᱟᱜᱼᱟ᱾ ᱚᱱᱟ ᱜᱮ ᱪᱟᱣᱞᱮᱜ ᱠᱟᱱᱟ᱾ ᱚᱱᱟ ᱜᱮᱠᱚ ᱫᱟᱠᱟ ᱮᱫᱼᱟ᱾ ᱤᱧ ᱟᱭᱳ ᱟᱹᱲᱤᱡ ᱮ ᱵᱟᱰᱟᱭᱟ᱾ ᱟᱹᱲᱤᱡ ᱥᱤᱵᱤᱞᱮ ᱫᱟᱠᱟᱭᱟ᱾ ᱚᱱᱟᱛᱮ ᱤᱧ ᱫᱚᱧ ᱜᱚᱰ ᱟᱭᱟ᱾ ᱚᱱᱟᱛᱮ ᱟᱭᱳ ᱢᱮᱱᱛᱮᱧ ᱦᱚᱦᱚ ᱟᱭᱟ᱾ ᱤᱧ ᱟᱭᱳ ᱦᱚᱸᱭ ᱜᱚᱝ ᱜᱚᱫᱟ, ᱢᱮᱱ ᱜᱚᱫᱟᱭ, "ᱳᱭ ᱫᱩᱞᱟᱹᱲ᱾" ᱟᱥᱚᱜ ᱠᱟᱹᱱᱟᱹᱧ ᱟᱯᱮ ᱡᱷᱚᱛᱚ ᱱᱤᱭᱟᱹ ᱠᱚᱯᱮ ᱵᱩᱡᱽ ᱛᱤᱭᱟᱹᱜ ᱫᱟᱲᱮᱭᱟᱫᱟ᱾ ᱟᱨ ᱡᱩᱫᱤ ᱱᱚᱝᱠᱟᱱᱟᱜ ᱵᱩᱡᱽ ᱛᱮ ᱚᱥᱩᱵᱤᱫᱷᱟ ᱛᱟᱦᱮᱸᱭᱮᱱ ᱠᱷᱟᱱ, ᱚᱵᱚᱥᱥᱳᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱤᱭᱟᱹ ᱪᱮᱱᱮᱞ ᱨᱮ ᱡᱟᱦᱟᱸᱭ ᱯᱩᱭᱞᱩ ᱯᱮ ᱧᱮᱞᱮᱫ ᱠᱟᱱᱟ, ᱩᱱᱠᱩ ᱠᱚᱴᱷᱮᱱ ᱵᱟᱨ ᱵᱤᱥᱮᱥ ᱱᱮᱦᱚᱨ, ᱱᱤᱭᱟᱹ ᱪᱤᱠᱤ ᱪᱮᱢᱮᱫ ᱡᱟᱦᱟᱸᱭ ᱠᱚ ᱡᱩᱫᱤ ᱨᱟᱹᱥᱠᱟᱹ ᱦᱮᱱᱟᱜ ᱛᱟᱠᱚ ᱠᱷᱟᱱ, ᱚᱵᱚᱥᱥᱳᱭ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱡᱚᱛᱚ ᱦᱚᱲ ᱴᱷᱮᱱ ᱱᱮᱦᱚᱨ, ᱡᱟᱛᱮ ᱪᱤᱠᱤ ᱯᱟᱥᱱᱟᱜ ᱢᱟ ᱡᱚᱛᱚ ᱦᱚᱲ ᱴᱷᱮᱱ, ᱚᱱᱟ ᱠᱷᱟᱹᱛᱤᱨ ᱡᱚᱛᱚ ᱦᱚᱲ ᱴᱷᱮᱱ ᱥᱮᱭᱟᱨ ᱛᱟᱵᱚᱱ ᱯᱮ, ᱜᱟᱛᱮ ᱠᱚ, ᱟᱯᱮ ᱜᱟᱛᱮ ᱜᱟᱯᱟᱛᱮ ᱠᱚᱴᱷᱮᱱ ᱡᱚᱛᱚ ᱦᱚᱲ ᱥᱮᱭᱟᱨ ᱠᱟᱛᱮ ᱱᱤᱭᱟᱹ ᱪᱮᱱᱮᱞ ᱨᱮ ᱦᱮᱡ ᱨᱮᱱᱟᱜ ᱠᱩᱨᱩᱢᱩᱴᱩᱭ ᱛᱟᱵᱚᱱ ᱯᱮ᱾ ᱟᱨ ᱡᱩᱫᱤ ᱡᱟᱦᱟᱸ ᱴᱷᱮᱡ ᱦᱤᱲᱤᱡ ᱛᱟᱦᱮᱱ ᱠᱷᱟᱱ, ᱚᱱᱟᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱠᱤᱪᱷᱩ ᱥᱟᱡᱮᱥᱚᱱ ᱮᱢ ᱨᱮᱱᱟᱜ ᱛᱟᱦᱮᱱ ᱠᱷᱟᱱ ᱚᱵᱚᱥᱥᱳᱭ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱛᱟᱦᱚᱞᱮ ᱛᱮᱦᱮᱧᱟᱜ ᱪᱤᱠᱤ ᱪᱮᱢᱮᱫ ᱟᱠᱷᱲᱟ ᱫᱚ ᱱᱚᱰᱮ ᱜᱤᱧ ᱢᱩᱪᱟᱹᱫ ᱮᱫᱟ᱾ ᱟᱨᱚ ᱯᱚᱨᱮᱨ ᱮᱯᱤᱥᱳᱰ ᱨᱮᱵᱚᱱ ᱧᱟᱯᱟᱢᱟ᱾ ᱢᱟ ᱛᱟᱦᱚᱞᱮ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱛᱮᱦᱮᱧᱟᱜ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾